ᱴᱷᱤᱠᱟᱹᱭᱤᱧᱟ ᱯᱮ ᱪᱮ ᱵᱟᱝᱟ? ᱯᱟᱪᱮ ᱰᱟᱴᱟ ᱪᱚᱝ ᱠᱷᱚᱜᱽᱲᱟ ᱜᱮ, ᱯᱟᱪᱮ ᱞᱩᱴᱤ ᱪᱚᱝ ᱠᱷᱮᱨᱪᱚ ᱜᱮ, ᱯᱟᱪᱮ ᱚᱱᱟ ᱪᱮ, ᱯᱟᱪᱮ ᱞᱩᱴᱤ ᱠᱷᱮᱨᱪᱚ ᱜᱮᱭᱟ᱾ ᱦᱮᱸ, ᱠᱩᱥᱤ ᱢᱟ ᱴᱷᱤᱠ ᱠᱟᱱᱟ, ᱟᱨ ᱟᱞᱮ ᱦᱚᱸ ᱞᱮ ᱠᱩᱥᱤ ᱢᱟ ᱴᱷᱤᱠ ᱠᱟᱜ ᱜᱮᱭᱟ᱾ ᱢᱟ ᱫᱮᱠᱷᱟᱣ ᱧᱚᱜ ᱟᱠᱚ ᱢᱮ, ᱢᱮᱫᱦᱟ ᱫᱚ, ᱵᱟᱠᱷᱟᱱ ᱫᱚᱠᱚ ᱢᱮᱱᱟ, ᱚᱠᱚᱭ ᱠᱟᱱ ᱪᱚᱝ᱾ ᱵᱟᱝ, ᱟᱫᱚ ᱫᱮᱠᱷᱟᱣ ᱢᱟ ᱮᱱᱟᱱ ᱨᱮ ᱫᱮᱠᱷᱟᱣ ᱟᱠᱟᱫ ᱫᱚ ᱵᱟᱪᱮ᱾ ᱟᱪᱪᱷᱟ, ᱫᱮᱠᱷᱟᱣ ᱠᱚ ᱢᱮ, ᱟᱞᱮ ᱫᱚ ᱦᱚᱲ ᱫᱚ᱾ ᱟᱪᱪᱷᱟ, ᱵᱟᱝᱟ, ᱱᱤᱛᱚᱜ ᱫᱚ ᱵᱟᱹᱧ ᱫᱮᱠᱷᱟᱣ ᱠᱟᱜ, ᱢᱮᱱᱟ ᱥᱯᱚᱴ ᱨᱮ ᱦᱤᱡᱩᱜ ᱢᱮ, ᱤᱧ ᱫᱚ᱾ ᱵᱟᱝᱟ, ᱥᱟᱹᱨᱤ ᱜᱮ᱾ ᱵᱟᱝ᱾ ᱚᱱᱟ ᱤᱭᱩᱴᱩᱵᱽ ᱪᱮᱱᱮᱞ ᱯᱮ ᱥᱟᱨᱪ ᱞᱮᱠᱷᱟᱱ ᱯᱮ ᱧᱟᱢ ᱯᱮ᱾ ᱦᱳᱭ᱾ ᱦᱳᱭ, ᱫᱟᱫᱟ, ᱱᱚᱝᱠᱟ ᱛᱮ ᱡᱚᱛᱚ ᱛᱤᱸᱜᱩᱱ ᱯᱮ, ᱢᱟᱥᱮ ᱪᱚ ᱯᱷᱳᱴᱳ ᱵᱚᱱ ᱟᱨ ᱵᱚᱱ ᱤᱭᱟᱹᱭᱟ ᱛᱚ᱾ ᱟᱨ ᱪᱮᱫ, ᱚᱱᱟ ᱫᱚ ᱵᱟᱝ, ᱚᱱᱟ ᱫᱚ ᱵᱟᱝ, ᱚᱱᱟ ᱫᱚ ᱵᱟᱝ᱾ ᱟᱫᱚ ᱱᱩᱠᱩ ᱫᱚ ᱱᱟᱜ, ᱟᱫᱚ ᱢᱤᱫ ᱫᱷᱟᱣ ᱢᱟ ᱥᱮ ᱪᱚ ᱠᱚᱭᱚᱜ ᱠᱮᱫᱮ ᱠᱷᱟᱱ ᱯᱮ ᱟᱨ ᱯᱮ ᱫᱮᱭᱟᱭᱟ ᱱᱟᱦᱟᱜ, ᱵᱩᱡᱷᱟᱹᱣ ᱵᱟᱲᱟᱭᱮᱫ᱾ ᱵᱟᱝᱟ, ᱱᱩᱠᱩ ᱠᱚ ᱫᱮᱭᱟᱭ ᱜᱮᱭᱟ, ᱤᱧ ᱵᱩᱡᱷᱟᱹᱣ ᱵᱟᱲᱟ ᱠᱮᱫᱟᱹᱧ᱾ ᱢᱟᱱᱮ ᱠᱩᱪᱨᱟᱹ ᱞᱮᱠᱟ ᱠᱚ ᱞᱮᱸᱡᱮᱨᱚᱜ ᱜᱮᱭᱟ ᱱᱟᱦᱟᱜ᱾ ᱦᱮᱸ᱾ ᱟᱪᱪᱷᱟ, ᱵᱟᱝᱟ, ᱪᱮᱫ ᱠᱚ ᱢᱮᱱᱟ, ᱥᱯᱳᱨᱴᱥ ᱨᱮᱵᱚᱱ ᱦᱤᱡᱩᱜ ᱫᱚ ᱱᱟᱦᱟᱜ, ᱩᱱ ᱡᱚᱦᱚᱜ ᱱᱟᱦᱟᱜ᱾ ᱵᱟᱝ, ᱤᱧ ᱜᱤᱧ ᱟᱹᱜᱩ ᱠᱚᱣᱟ᱾ ᱧᱮᱞ ᱠᱮᱫᱟ ᱛᱚᱵᱮ? ᱟᱪᱪᱷᱟ, ᱢᱟ ᱱᱤᱛᱚᱜ ᱫᱚ ᱞᱟᱜᱟ ᱢᱮ᱾